ᱟᱥᱟᱢ ᱯᱚᱱᱚᱛ ᱨᱮᱱᱟᱜ ᱠᱚᱠᱲᱟᱡᱷᱚᱨ ᱦᱚᱱᱚᱛ ᱜᱚᱥᱟᱭᱜᱟᱸᱣ ᱨᱮᱱᱟᱜ ᱨᱟᱢᱫᱮᱣ ᱟᱹᱛᱩ ᱨᱮ ᱢᱤᱫ ᱩᱭᱤᱞᱥᱚᱱ ᱢᱩᱨᱢᱩ ᱧᱩᱛᱩᱢᱟᱱ ᱢᱟᱪᱮᱛ ᱢᱮᱱᱟᱜ ᱟᱠᱟᱫᱮᱭᱟ, ᱡᱟᱦᱟᱸᱭ ᱫᱚ ᱟᱡᱟᱜ ᱡᱟᱦᱟᱸ ᱠᱷᱟᱭᱟᱨ ᱜᱷᱩᱴᱩ ᱢᱮᱱᱟᱜ ᱟᱠᱟᱫᱼᱟ, LP school ᱨᱤᱱᱤᱡ ᱢᱟᱪᱮᱛ ᱠᱟᱱᱟᱭ᱾ ᱩᱱᱤ ᱫᱚ ᱵᱮᱠᱟᱨ ᱟᱠᱟᱱ ᱡᱟᱦᱟᱸ ᱛᱤᱱᱟᱹᱜ ᱯᱟᱹᱴᱷᱩᱣᱟᱹ ᱟᱨ ᱵᱟᱝ ᱰᱨᱚᱯ ᱟᱣᱩᱴ ᱡᱟᱦᱟᱸ ᱛᱤᱱᱟᱹᱜ ᱯᱟᱹᱴᱷᱩᱣᱟᱹ ᱠᱚ ᱢᱮᱱᱟᱜ ᱠᱚᱣᱟ, ᱠᱟᱹᱣᱰᱤ ᱟᱨᱡᱟᱣ ᱨᱮᱱᱟᱜ ᱡᱟᱦᱟᱸ ᱯᱟᱱᱛᱷᱟ ᱞᱟᱹᱭ ᱟᱠᱚ ᱠᱟᱱᱟᱭ, ᱪᱮᱫ ᱞᱮᱠᱟᱛᱮ ᱠᱟᱹᱣᱰᱤ ᱠᱚ ᱟᱨᱡᱟᱣ ᱫᱟᱲᱮᱭᱟᱜᱼᱟ ᱢᱮᱱᱛᱮ᱾ ᱡᱟᱦᱟᱸ ᱫᱚ ᱫᱮᱥ ᱫᱤᱥᱚᱢ ᱨᱮ ᱱᱟᱞᱦᱟ ᱛᱩᱢᱟᱹᱞ ᱵᱟᱝ ᱪᱟᱞᱟᱣ ᱠᱟᱛᱮᱱ ᱰᱨᱟᱜᱚᱱ ᱯᱷᱨᱩᱴ ᱪᱟᱥ ᱠᱟᱛᱮᱱ ᱠᱟᱹᱣᱰᱤ ᱠᱚ ᱟᱨᱡᱟᱣ ᱫᱟᱲᱮᱭᱟᱜᱼᱟ᱾ ᱚᱱᱟ ᱢᱟᱪᱮᱛ ᱜᱚᱢᱠᱮ ᱥᱟᱱᱟᱢ ᱞᱮᱠᱟᱱᱟᱜ ᱱᱚᱣᱟ ᱨᱮᱱᱟᱜ ᱯᱟᱱᱛᱷᱟ ᱱᱤᱛᱚᱜ ᱫᱷᱟᱹᱵᱤᱡ ᱛᱮ ᱩᱫᱩᱜ ᱥᱚᱫᱚᱨ ᱟᱠᱟᱫ ᱠᱚᱣᱟᱭ, ᱡᱟᱦᱟᱸ ᱫᱚ ᱱᱤᱛ ᱵᱟᱡᱟᱨ ᱨᱮ 300 ᱠᱷᱚᱱ 400 ᱴᱟᱠᱟ ᱠᱤᱞᱳ ᱨᱮ ᱟᱹᱠᱷᱨᱤᱧᱚᱜ ᱠᱟᱱᱟ᱾ ᱵᱷᱟᱨᱚᱛ ᱫᱤᱥᱚᱢ ᱨᱤᱱ ᱢᱟᱱᱣᱟ ᱠᱚ ᱠᱳᱵᱷᱤᱰ ᱚᱠᱛᱚ ᱨᱮ ᱢᱮᱱᱫᱚ ᱫᱤᱱ ᱠᱟᱞᱚᱢ ᱟᱨ ᱦᱚᱞ ᱠᱟᱞᱚᱢ ᱟᱹᱰᱤ ᱦᱟᱹᱵᱩ ᱴᱟᱹᱵᱩ ᱨᱮᱠᱚ ᱯᱟᱲᱟᱣ ᱞᱮᱱᱟ᱾ ᱪᱮᱫᱟᱜ ᱵᱟᱝᱢᱟ ᱩᱱ ᱚᱠᱛᱚ ᱨᱮ ᱢᱟᱱᱣᱟ ᱠᱚ ᱛᱟᱞᱟᱨᱮ ᱠᱟᱹᱣᱰᱤ ᱟᱨᱡᱟᱣ ᱯᱟᱱᱛᱷᱟ ᱠᱷᱚᱱ ᱮᱛᱚᱦᱚᱵ ᱠᱟᱛᱮ ᱥᱟᱱᱟᱢ ᱞᱮᱠᱟᱱᱟᱜ ᱵᱮᱯᱟᱨ ᱵᱟᱹᱱᱤᱡᱽ ᱜᱮ ᱨᱮᱸᱜᱮᱡ ᱚᱨᱮᱡ ᱦᱚᱲ ᱠᱚᱣᱟᱜ ᱦᱟᱹᱯᱤᱫ ᱪᱟᱵᱟ ᱞᱮᱱᱟ, ᱡᱟᱦᱟᱸ ᱠᱷᱟᱹᱛᱤᱨ ᱥᱟᱱᱟᱢ ᱢᱟᱹᱱᱢᱤ ᱜᱮ ᱟᱹᱰᱤ ᱟᱱᱟᱴ ᱮᱴᱠᱮᱴᱚᱬᱮ ᱛᱟᱞᱟᱛᱮ ᱚᱱᱟ ᱚᱠᱛᱚ ᱫᱚᱠᱚ ᱥᱟᱦᱟ ᱞᱟᱦᱟ ᱟᱹᱜᱩ ᱟᱠᱟᱫᱼᱟ᱾ ᱢᱮᱱᱠᱷᱟᱱ ᱚᱱᱠᱟ ᱞᱮᱠᱟᱜᱮ ᱩᱱ ᱚᱠᱛᱚ ᱨᱮᱱᱟᱜ ᱢᱤᱫ ᱪᱤᱛᱟᱹᱨ ᱥᱟᱵ ᱨᱟᱠᱟᱵ ᱮᱱᱟ, ᱡᱟᱦᱟᱸ ᱫᱚ ᱟᱥᱟᱢ ᱯᱚᱱᱚᱛ ᱠᱚᱠᱨᱟᱡᱷᱟᱨ ᱦᱚᱱᱚᱛ ᱜᱚᱥᱟᱭᱜᱟᱸᱣ ᱨᱮᱱᱟᱜ ᱨᱟᱢᱫᱮᱣ ᱟᱹᱛᱩ ᱨᱮ᱾ ᱚᱱᱟ ᱟᱹᱛᱩ ᱨᱮ ᱢᱤᱫ ᱩᱭᱞᱟᱢ ᱢᱩᱨᱢᱩ ᱧᱩᱛᱩᱢᱟᱱ ᱢᱟᱪᱮᱛ ᱮ ᱛᱟᱦᱮᱸ ᱠᱟᱱᱟ, ᱡᱟᱦᱟᱸᱭ ᱫᱚ ᱠᱷᱟᱭᱟᱨ ᱜᱷᱩᱴᱩ LP school ᱨᱮ ᱯᱟᱴᱷᱚᱠ ᱯᱟᱴᱷᱚᱠᱤᱭᱟᱹ ᱠᱚ ᱥᱮᱪᱮᱫᱮᱫ ᱠᱚ ᱛᱟᱦᱮᱸ ᱠᱟᱱᱟ᱾ ᱢᱮᱱᱠᱷᱟᱱ ᱩᱱ ᱚᱠᱛᱚ ᱨᱮᱜᱮ ᱠᱚᱠᱨᱟᱡᱷᱟᱨ ᱨᱤᱱ ᱟᱭᱢᱟ ᱟᱹᱫᱤᱵᱟᱹᱥᱤ ᱥᱮ ᱥᱟᱱᱛᱟᱲ ᱦᱚᱲ ᱠᱚ ᱫᱮᱥ ᱫᱤᱥᱚᱢ ᱠᱷᱚᱱ ᱮᱛᱚᱦᱚᱵ ᱠᱟᱛᱮ ᱵᱟᱨᱦᱮ ᱫᱤᱥᱚᱢ ᱦᱚᱸ ᱠᱟᱹᱣᱰᱤ ᱟᱨᱡᱟᱣ ᱥᱮ ᱟᱯᱱᱟᱨᱟᱜ ᱚᱲᱟᱜ ᱜᱷᱟᱨᱚᱸᱡᱽ ᱪᱟᱞᱟᱣ ᱞᱟᱹᱜᱤᱫ ᱱᱟᱞᱦᱟ ᱛᱩᱢᱟᱹᱞ ᱠᱚ ᱪᱟᱞᱟᱜ ᱠᱟᱱ ᱛᱟᱦᱮᱸ ᱠᱟᱱᱟ᱾ ᱟᱨ ᱩᱱ ᱚᱠᱛᱚ ᱨᱮᱜᱮ ᱰᱨᱟᱜᱚᱱ ᱪᱟᱥ ᱮ ᱮᱛᱚᱦᱚᱵ ᱞᱮᱫᱼᱟ, ᱡᱟᱦᱟᱸ ᱫᱚ ᱯᱟᱴᱷᱚᱠ ᱯᱟᱴᱷᱚᱠᱤᱭᱟᱹ ᱠᱷᱚᱱ ᱮᱛᱚᱦᱚᱵ ᱠᱟᱛᱮ ᱡᱟᱦᱟᱸᱭ ᱠᱚ ᱪᱟᱹᱠᱨᱤ ᱠᱟᱹᱢᱤ ᱨᱮ ᱵᱟᱝ ᱠᱚ ᱡᱚᱣᱟᱜ ᱟᱠᱟᱱᱟ, ᱩᱱᱠᱩ ᱦᱚᱸ ᱱᱚᱣᱟ ᱪᱟᱥ ᱠᱟᱛᱮ ᱟᱠᱚᱣᱟᱜ ᱡᱤᱭᱚᱱ ᱠᱚ ᱠᱷᱟᱸᱰᱟᱣ ᱫᱟᱲᱮᱭᱟᱜ ᱢᱟ, ᱚᱱᱟᱛᱮ ᱫᱤᱥ ᱦᱩᱫᱤᱥ ᱮ ᱪᱟᱞ ᱟᱠᱟᱫ ᱠᱚᱣᱟ᱾ ᱦᱚᱲ ᱦᱚᱯᱚᱱᱟᱜ ᱟᱹᱰᱤ ᱟᱭᱢᱟ ᱦᱟᱥᱟ ᱡᱩᱢᱤ ᱢᱮᱱᱟᱜ ᱛᱟᱵᱚᱱᱟ, ᱟᱨ ᱚᱱᱟᱜᱮ ᱢᱚᱡᱽ ᱛᱮ ᱡᱩᱫᱤ ᱯᱨᱚᱯᱟᱨᱞᱤ ᱡᱩᱫᱤ ᱟᱵᱚ ᱛᱷᱚᱲᱟ ᱪᱤᱱᱛᱟᱹ ᱵᱷᱟᱵᱽᱱᱟ ᱠᱟᱛᱮ ᱢᱤᱫᱴᱮᱱ ᱞᱚᱝ ᱴᱟᱨᱢ ᱯᱞᱟᱱ ᱵᱮᱱᱟᱣ ᱠᱟᱛᱮ ᱚᱱᱟ ᱵᱚᱱ ᱚᱱᱠᱟ ᱞᱮᱠᱷᱟᱱ, ᱛᱚ ᱚᱴᱳᱢᱮᱴᱤᱠᱞᱤ ᱵᱟᱨᱦᱮ ᱪᱟᱞᱟᱜ ᱨᱮᱭᱟᱜ ᱡᱟᱹᱨᱩᱲ ᱵᱟᱹᱱᱩᱜᱼᱟ᱾ ᱠᱟᱨᱚᱱ ᱵᱟᱨᱦᱮ ᱪᱟᱞᱟᱣ ᱠᱟᱛᱮ ᱛᱤᱱ ᱫᱷᱟᱹᱵᱤᱡ ᱫᱟᱲᱮ ᱛᱟᱦᱮᱱ ᱛᱟᱵᱚᱱᱟ, ᱩᱱ ᱫᱷᱟᱹᱵᱤᱡ ᱵᱚᱱ ᱠᱟᱹᱢᱤ ᱫᱟᱲᱮᱭᱟᱜᱼᱟ᱾ ᱢᱮᱱᱠᱷᱟᱱ ᱛᱤᱱᱨᱮ ᱟᱵᱚᱣᱟᱜ ᱫᱟᱲᱮ ᱠᱚ ᱛᱷᱚᱲᱟ ᱟᱫᱷᱮᱲᱚᱜ ᱛᱟᱵᱚᱱᱟ, ᱟᱵᱚ ᱢᱤᱢᱤᱫ ᱠᱚᱲᱟ ᱠᱚ ᱡᱩᱫᱤ ᱵᱟᱯᱞᱟ ᱮᱢᱟᱱ ᱞᱮᱱᱠᱷᱟᱱ ᱠᱚ, ᱛᱚ ᱟᱠᱚ ᱜᱷᱟᱨᱚᱸᱡᱽ ᱨᱮ ᱛᱟᱦᱮᱱ ᱦᱩᱭᱩᱜ ᱛᱟᱠᱚᱣᱟ᱾ ᱛᱚ ᱩᱱ ᱚᱠᱛᱮ ᱨᱮ ᱡᱮ ᱟᱢᱨᱮᱱ ᱜᱷᱟᱨᱚᱸᱡᱽ ᱨᱮᱱ ᱜᱤᱫᱽᱨᱟᱹ ᱠᱚ ᱵᱟᱹᱜᱤ ᱠᱟᱛᱮ ᱵᱟᱨᱦᱮ ᱪᱟᱞᱟᱜ ᱫᱚ ᱟᱹᱰᱤ ᱥᱚᱢᱵᱷᱚᱵ ᱫᱚ ᱵᱟᱝ ᱠᱟᱱᱟ᱾ ᱟᱨ ᱚᱱᱟ ᱞᱮᱠᱟᱛᱮ ᱛᱷᱚᱲᱟ ᱞᱚᱝ ᱴᱟᱨᱢ ᱯᱞᱟᱱ ᱛᱷᱚᱲᱟ ᱦᱩᱫᱤᱥ ᱠᱟᱛᱮ ᱟᱵᱚᱣᱟᱜ ᱦᱟᱥᱟ ᱡᱚᱢᱤ ᱨᱮ ᱚᱱᱠᱟᱱᱟᱜ ᱯᱚᱨᱡᱟᱭ ᱵᱚᱱ ᱟᱹᱜᱩ ᱫᱟᱲᱮᱭᱟᱜᱼᱟ᱾ ᱮᱠᱮᱱ ᱫᱚ ᱵᱟᱹᱧ ᱢᱮᱱᱫᱟ ᱡᱮ ᱰᱨᱟᱜᱚᱱ ᱯᱷᱨᱩᱴ ᱢᱚᱛᱚᱡ ᱜᱮ ᱢᱮᱱᱟᱜᱼᱟ, ᱢᱮᱱᱠᱷᱟᱱ ᱮᱴᱟᱜ ᱚᱱᱠᱟᱱᱟᱜ ᱦᱚᱸ ᱢᱮᱱᱟᱜᱼᱟ, ᱚᱠᱟᱴᱟᱜ ᱛᱮ ᱟᱵᱚᱣᱟᱜ ᱡᱤᱭᱚᱱ ᱠᱚ ᱟᱹᱰᱤ ᱱᱟᱭ ᱱᱟᱯᱟᱭ ᱛᱮᱵᱚᱱ ᱯᱟᱨᱚᱢ ᱫᱟᱲᱮᱭᱟᱜᱼᱟ᱾ ᱟᱨ ᱚᱱᱠᱟ ᱥᱮᱫ ᱛᱮ ᱵᱟᱨᱦᱮ ᱪᱟᱞᱟᱜ ᱠᱷᱚᱱ ᱟᱵᱚᱣᱟᱜ ᱚᱠᱟᱴᱟᱜ ᱦᱟᱥᱟ ᱡᱚᱢᱤ ᱨᱮᱭᱟᱜ ᱢᱮᱱᱟᱜ ᱛᱟᱵᱚᱱ, ᱚᱱᱟ ᱡᱩᱫᱤ ᱢᱚᱡᱽ ᱛᱮᱵᱚᱱ ᱤᱭᱩᱡᱽ ᱞᱮᱠᱷᱟᱱ, ᱛᱚ ᱟᱵᱚ ᱟᱨ ᱟᱵᱚ ᱡᱟᱹᱛ ᱞᱟᱹᱜᱤᱫ ᱟᱹᱰᱤ ᱯᱚᱨᱦᱚᱣᱟᱜ ᱜᱮ ᱦᱩᱭᱩᱜ ᱛᱟᱵᱚᱱᱟ᱾ ᱪᱟᱥ ᱨᱮ ᱛᱷᱚᱲᱟ ᱨᱩᱣᱟᱹ ᱟᱡᱟᱨ ᱠᱚᱦᱚᱸ ᱦᱮᱡ ᱫᱟᱲᱮᱭᱟᱜᱼᱟ᱾ ᱟᱫᱚ ᱟᱯᱱᱟᱨ ᱚᱱᱠᱟᱱᱟᱜ ᱵᱟᱰᱟᱭ ᱵᱟᱝ ᱠᱷᱟᱹᱛᱤᱨ ᱛᱮ ᱮᱱᱨᱮᱦᱚᱸ ᱩᱱᱠᱩ ᱮᱜᱽᱨᱤᱠᱟᱞᱪᱟᱨ ᱰᱤᱯᱟᱨᱴᱢᱮᱱᱴ, ᱪᱮᱫ ᱞᱮᱠᱟ ᱛᱮᱞᱤᱯᱟᱲᱟ ᱮᱜᱽᱨᱤᱠᱟᱞᱪᱟᱨ ᱨᱤᱥᱟᱨᱪ ᱥᱮᱱᱴᱟᱨ ᱢᱮᱱᱟᱜᱼᱟ, ᱚᱸᱰᱮ ᱪᱟᱞᱟᱣ ᱠᱟᱛᱮ ᱛᱷᱚᱲᱟ ᱡᱳᱜᱟᱡᱳᱜᱽ, ᱵᱷᱤᱰᱤᱭᱳ ᱠᱚ ᱵᱮᱱᱟᱣ ᱠᱟᱛᱮ ᱩᱱᱠᱩ ᱩᱫᱩᱜ ᱠᱚ, ᱯᱷᱳᱴᱳ ᱠᱚ ᱵᱮᱱᱟᱣ ᱠᱟᱛᱮ ᱩᱱᱠᱩ ᱩᱫᱩᱜ ᱠᱚ, ᱟᱨ ᱚᱱᱠᱟ ᱥᱮᱫ ᱛᱮ ᱢᱤᱢᱤᱫ ᱚᱱᱠᱟᱱᱟᱜ ᱟᱭ ᱩᱯᱟᱹᱭ ᱩᱱᱠᱩ ᱠᱚ ᱞᱟᱹᱭᱟ᱾ ᱟᱨ ᱚᱱᱟ ᱞᱮᱠᱟᱛᱮ ᱡᱟᱦᱟᱱ ᱮᱴᱠᱮᱴᱚᱬᱮ ᱟᱨ ᱚᱥᱩᱵᱤᱫᱷᱟ ᱫᱚ ᱡᱟᱦᱟᱱᱟᱜ ᱵᱟᱹᱧ ᱵᱩᱡᱷᱟᱹᱣ ᱟᱠᱟᱫᱟ᱾ ᱡᱟᱦᱟᱸ ᱫᱚ ᱚᱱᱟ ᱰᱨᱟᱜᱚᱱ ᱨᱮᱱᱟᱜ ᱜᱚᱱᱚᱝ ᱦᱩᱭᱩᱜ ᱠᱟᱱᱟ ᱱᱤᱛ 300 ᱠᱷᱚᱱ 400 ᱴᱟᱠᱟ᱾ ᱚᱱᱟᱛᱮ ᱯᱟᱴᱷᱚᱠ ᱯᱟᱴᱷᱚᱠᱤᱭᱟᱹ ᱠᱷᱚᱱ ᱮᱛᱚᱦᱚᱵ ᱠᱟᱛᱮᱫ ᱡᱟᱦᱟᱸᱭ ᱠᱚ ᱪᱟᱹᱠᱨᱤ ᱡᱤᱭᱚᱱ ᱨᱮ ᱱᱤᱛ ᱦᱟᱹᱵᱤᱡ ᱵᱟᱝ ᱠᱚ ᱡᱚᱯᱲᱟᱣ ᱟᱠᱟᱱᱟ, ᱩᱱᱠᱩ ᱫᱚ ᱱᱚᱝᱠᱟ ᱞᱮᱠᱟᱱᱟᱜ ᱟᱱᱟᱡᱽ ᱥᱮ ᱱᱚᱝᱠᱟ ᱞᱮᱠᱟᱱᱟᱜ ᱪᱟᱥᱵᱟᱥ ᱨᱮ ᱡᱚᱯᱲᱟᱣ ᱨᱮᱱᱟᱜ ᱮᱠᱟᱞ ᱜᱮ ᱞᱟᱹᱠᱛᱤ ᱢᱮᱱᱟᱜᱼᱟ ᱢᱮᱱᱛᱮ ᱢᱟᱪᱮᱫᱟᱜ ᱞᱟᱹᱭ᱾ ᱪᱮᱫᱟᱜ ᱵᱟᱝᱢᱟ ᱱᱚᱣᱟ ᱱᱤᱛ 300 ᱠᱷᱚᱱ 400 ᱴᱟᱠᱟ ᱠᱮᱡᱤ ᱛᱮ ᱦᱟᱴ ᱵᱟᱡᱟᱨ ᱨᱮ ᱟᱹᱠᱷᱨᱤᱧᱚᱜ ᱠᱟᱱᱟ, ᱡᱟᱦᱟᱸ ᱫᱚ ᱠᱟᱹᱣᱰᱤ ᱟᱨᱡᱟᱣ ᱨᱮᱱᱟᱜ ᱢᱤᱫᱴᱟᱝ ᱱᱚᱣᱟ ᱟᱹᱰᱤ ᱥᱚᱨᱮᱥ ᱟᱱᱟᱡᱽ ᱠᱟᱱᱟ ᱢᱮᱱᱛᱮ ᱢᱟᱪᱮᱫᱟᱜ ᱞᱟᱹᱭ᱾ ᱚᱱᱟᱛᱮ ᱵᱟᱦᱨᱮ ᱫᱤᱥᱚᱢ ᱱᱟᱞᱦᱟ ᱛᱩᱢᱟᱹᱞ ᱵᱟᱝ ᱥᱮᱱ ᱠᱟᱛᱮᱫ ᱱᱚᱣᱟ ᱰᱨᱟᱜᱚᱱ ᱪᱟᱥ ᱠᱟᱛᱮᱫ ᱦᱚᱸ ᱠᱟᱹᱣᱰᱤ ᱟᱨᱡᱟᱣ ᱜᱟᱱᱚᱜᱼᱟ ᱢᱮᱱᱛᱮ ᱢᱟᱪᱮᱫ ᱮ ᱞᱟᱹᱭ ᱥᱚᱫᱚᱨ ᱟᱠᱟᱫᱼᱟ᱾ ᱵᱤᱭᱩᱨᱳ ᱨᱤᱯᱳᱨᱴ, ᱴᱨᱟᱭᱤᱵᱽ ᱴᱤᱵᱷᱤ᱾ ᱪᱟᱹᱠᱨᱤ ᱵᱟᱝᱠᱷᱟᱱ ᱪᱟᱥ ᱟᱯᱱᱟᱨ ᱦᱚᱸ ᱞᱟᱹᱠᱛᱤ ᱠᱟᱱᱟ᱾ ᱢᱤᱫᱴᱟᱝ ᱫᱟᱹᱭᱠᱟᱹ ᱱᱚᱝᱠᱟᱱᱟᱜ ᱜᱮ ᱧᱮᱞ ᱟᱠᱟᱱᱟ ᱡᱷᱟᱲᱠᱷᱚᱸᱰ ᱯᱚᱱᱚᱛ ᱤᱥᱴ ᱥᱤᱝᱵᱷᱩᱢ ᱦᱚᱱᱚᱛ ᱨᱮᱱᱟᱜ ᱫᱷᱚᱲᱵᱷᱩᱝᱜᱚᱲ ᱴᱚᱴᱷᱟ ᱪᱟᱛᱨᱟ ᱟᱹᱛᱩ ᱨᱤᱱᱤᱡ ᱡᱟᱦᱟᱸᱭ ᱤᱱᱫᱨᱚ ᱢᱩᱨᱢᱩ ᱧᱩᱛᱩᱢᱟᱱᱤᱡ ᱢᱤᱫ ᱦᱚᱲ ᱢᱮᱱᱟᱜ ᱟᱠᱟᱫᱮᱭᱟ᱾ ᱪᱟᱹᱠᱨᱤ ᱨᱮᱱᱟᱜ ᱠᱷᱚᱡᱽ ᱛᱚᱞᱟᱥ ᱛᱟᱦᱮᱸ ᱠᱟᱱᱟ, ᱵᱟᱝ ᱧᱟᱢ ᱞᱮᱱᱟ, ᱮᱱᱛᱮ ᱨᱮᱦᱚᱸ ᱟᱡ ᱢᱚᱱᱮ ᱠᱮᱴᱮᱡ ᱮ ᱫᱚᱦᱚ ᱞᱮᱫ ᱛᱟᱦᱮᱸᱫ, ᱪᱟᱥ ᱮ ᱮᱛᱚᱦᱚᱵ ᱞᱮᱫᱼᱟ ᱜᱮᱰᱮ ᱠᱚ᱾ ᱱᱤᱛᱚᱜ ᱫᱷᱟᱹᱵᱤᱡ ᱛᱮ ᱡᱩᱫᱤ ᱧᱮᱞ ᱦᱩᱭᱩᱜ ᱠᱷᱟᱱ ᱫᱚ ᱟᱡᱟᱜ ᱱᱚᱣᱟ ᱪᱟᱥ ᱱᱟᱯᱟᱭ ᱫᱷᱟᱹᱵᱤᱡ ᱛᱚᱸᱜᱮ ᱢᱮᱱᱟᱜ ᱟᱠᱟᱫᱼᱟ᱾ ᱱᱚᱣᱟᱛᱮ ᱠᱟᱹᱣᱰᱤ ᱦᱚᱸᱭ ᱟᱨᱡᱟᱣᱮᱫᱼᱟ ᱟᱨ ᱜᱷᱟᱨᱚᱸᱡᱽ ᱦᱚᱸ ᱱᱤᱛᱚᱜ ᱫᱷᱟᱹᱵᱤᱡ ᱛᱮ ᱪᱚᱲᱟᱣᱮᱫᱼᱟ᱾ ᱜᱮᱰᱮ ᱟᱹᱥᱩᱞ ᱡᱟᱦᱟᱸ ᱪᱟᱥ ᱢᱮᱱᱟᱜ ᱟᱠᱟᱫ, ᱱᱤᱛᱚᱜ ᱫᱷᱟᱹᱵᱤᱡ ᱛᱮ ᱟᱡ ᱴᱷᱮᱱ 1195 ᱜᱚᱴᱟᱝ ᱜᱮᱰᱮ ᱢᱮᱱᱟᱜ ᱟᱠᱟᱫ ᱠᱚᱣᱟ ᱟᱨ ᱡᱟᱦᱟᱸ ᱢᱤᱫᱴᱟᱝ ᱥᱟᱱᱟᱢ ᱦᱚᱲ ᱞᱟᱹᱜᱤᱫ ᱫᱟᱹᱭᱠᱟᱹ ᱠᱟᱱᱟ ᱪᱟᱥ ᱤᱫᱤ ᱠᱟᱛᱮ᱾ ᱛᱮᱦᱮᱧ ᱟᱹᱞᱤᱧ ᱧᱮᱞ ᱠᱮᱭᱟ ᱞᱤᱧ ᱡᱮ ᱥᱚᱨᱠᱟᱨ ᱦᱚᱸ ᱟᱵᱚ ᱟᱹᱫᱤᱢ ᱵᱟᱝ ᱜᱚᱲᱚ ᱟᱵᱚᱱ ᱠᱟᱱᱟᱭ ᱟᱨ ᱪᱟᱹᱠᱨᱤ ᱵᱟᱹᱠᱨᱤ ᱥᱮ ᱞᱳᱱ ᱠᱚ ᱥᱮ ᱟᱹᱰᱤᱜᱟᱱ ᱡᱤᱱᱤᱥ ᱨᱮ ᱵᱟᱝ ᱜᱚᱲᱚ ᱟᱵᱚᱱ ᱠᱟᱱᱟᱭ᱾ ᱚᱱᱟ ᱠᱷᱟᱹᱛᱤᱨ ᱟᱹᱞᱤᱧ ᱱᱤᱡᱮᱨᱟᱜ ᱫᱚᱦᱚ ᱟᱠᱟᱱ ᱯᱩᱸᱡᱤ ᱞᱟᱜᱟᱣ ᱠᱟᱛᱮ ᱟᱹᱞᱤᱧ ᱱᱚᱣᱟ ᱜᱮᱰᱮ ᱪᱟᱥ ᱞᱤᱧ ᱮᱦᱚᱵ ᱟᱠᱟᱫᱼᱟ᱾ ᱟᱨ ᱱᱚᱣᱟ ᱜᱮᱰᱮ ᱪᱟᱥ ᱛᱮ ᱟᱹᱰᱤᱜᱟᱱ ᱜᱮ ᱟᱭᱢᱟ ᱯᱷᱟᱭᱫᱟ ᱞᱤᱧ ᱵᱩᱡᱷᱟᱹᱣᱮᱭᱟ᱾ ᱟᱨ 1177 ᱴᱤ ᱞᱤᱧ ᱟᱹᱜᱩ ᱞᱮᱫ ᱠᱚᱣᱟ ᱜᱮᱰᱮ᱾ ᱚᱸᱰᱮ ᱠᱷᱚᱱ 550 ᱜᱟᱱ ᱜᱮᱰᱮ ᱫᱚᱞᱤᱧ ᱟᱹᱠᱷᱨᱤᱧ ᱟᱠᱟᱫ ᱠᱚᱣᱟ᱾ ᱟᱨ ᱱᱤᱛᱚᱜ ᱢᱚᱴᱟᱢᱩᱴᱤ 600, 650 ᱯᱤᱥ ᱜᱮᱰᱮ ᱢᱮᱱᱟᱜ ᱠᱚᱣᱟ, ᱱᱩᱠᱩ ᱞᱤᱧ ᱦᱟᱨᱟ ᱠᱮᱫ ᱠᱚᱣᱟ᱾ ᱟᱨ 15-20 ᱫᱤᱱ ᱵᱷᱤᱛᱤᱨ ᱛᱮᱜᱮ 300, 350 ᱴᱟᱠᱟ ᱛᱮᱞᱤᱧ ᱟᱹᱠᱷᱨᱤᱧ ᱠᱚᱣᱟ᱾ ᱟᱨ ᱢᱚᱴᱟᱢᱩᱴᱤ 1 ᱠᱷᱚᱱ 1.5 ᱞᱟᱠᱷ ᱴᱟᱠᱟ ᱱᱚᱣᱟ ᱜᱮᱰᱮ ᱟᱹᱥᱩᱞ ᱨᱮᱞᱤᱧ ᱠᱟᱢᱟᱣᱟ᱾ ᱟᱨ ᱥᱟᱶᱛᱮ ᱵᱤᱞᱤ ᱦᱚᱸᱞᱤᱧ ᱟᱹᱠᱷᱨᱤᱧᱟ᱾ ᱟᱫᱚ ᱟᱹᱞᱤᱧ ᱱᱚᱣᱟ ᱜᱮᱞᱤᱧ ᱢᱮᱱᱟ, ᱟᱵᱚᱨᱮᱱ ᱟᱹᱫᱤᱢ ᱥᱮ ᱡᱟᱦᱟᱸ ᱛᱤᱱᱟᱹᱜ ᱧᱮᱧᱮᱞᱤᱭᱟᱹ ᱦᱚᱲ ᱠᱚ ᱥᱮ ᱟᱵᱚᱨᱮᱱ ᱟᱹᱫᱤᱢ, ᱟᱵᱚ ᱦᱚᱸ ᱠᱟᱨᱵᱟᱨ ᱥᱮᱫ ᱵᱚᱱ ᱟᱬᱜᱚᱱ ᱢᱟ, ᱜᱮᱰᱮ ᱠᱟᱨᱵᱟᱨ ᱥᱮᱫ᱾ ᱥᱚᱨᱠᱟᱨ ᱡᱩᱫᱤ ᱵᱚᱱ ᱠᱚᱭᱚᱜ ᱦᱟᱹᱯᱤ ᱠᱟᱭᱟ, ᱮᱱᱠᱷᱟᱱ ᱪᱮᱫ ᱦᱚᱸ ᱜᱚᱲᱚ ᱥᱚᱯᱚᱦᱚᱫ ᱦᱚᱸ ᱵᱟᱝ ᱧᱟᱢᱚᱜᱼᱟ᱾ ᱚᱱᱟ ᱠᱚᱜᱮ ᱟᱹᱞᱤᱧ ᱞᱤᱧ ᱟᱨᱫᱟᱥᱚᱜ ᱠᱟᱱᱟ᱾ ᱥᱮ ᱱᱚᱣᱟ ᱡᱩᱫᱤ ᱜᱮᱰᱮ ᱪᱟᱥ ᱵᱚᱱ ᱮᱦᱚᱵᱟ, ᱮᱱᱠᱷᱟᱱ ᱟᱵᱚᱣᱟᱜ ᱡᱤᱭᱚᱱ ᱫᱚ ᱟᱹᱰᱤ ᱢᱚᱡᱽ ᱛᱮᱜᱮ᱾ ᱟᱥᱟᱢ ᱯᱚᱱᱚᱛ ᱪᱤᱨᱟᱝ ᱦᱚᱱᱚᱛ ᱨᱮᱭᱟᱜ ᱵᱮᱸᱜᱟᱛᱚᱞ ᱠᱷᱚᱱ ᱯᱩᱨᱩᱵ ᱱᱟᱠᱷᱟ ᱫᱩᱨᱜᱟᱯᱩᱨ ᱨᱮᱱᱟᱜ ᱞᱤᱞᱵᱟᱲᱤ ᱟᱹᱛᱩ ᱡᱟᱯᱟᱜ ᱛᱮ ᱞᱤᱸᱜᱤᱱ ᱠᱟᱱᱟ ᱟᱭ ᱜᱟᱰᱟ᱾ ᱟᱨ ᱱᱚᱣᱟ ᱜᱟᱰᱟ ᱨᱮ ᱦᱚᱲ ᱠᱚ ᱯᱟᱨᱚᱢᱚᱜ ᱞᱟᱹᱜᱤᱫ ᱥᱟᱦᱟ ᱵᱷᱚᱨᱥᱟ ᱨᱮᱠᱚ ᱛᱟᱦᱮᱸ ᱠᱟᱱᱟ ᱢᱤᱫᱴᱟᱝ ᱢᱟᱫ ᱪᱷᱟᱴᱟ ᱨᱮᱱᱟᱜ ᱯᱳᱞ ᱪᱮᱛᱟᱱ ᱨᱮ᱾ ᱡᱟᱦᱟᱸ ᱞᱮᱠᱟ ᱦᱤᱥᱟᱹᱵ ᱛᱮ ᱜᱟᱰᱟ ᱨᱮ ᱵᱟᱱ ᱦᱮᱡ ᱟᱠᱟᱱᱟ, ᱟᱥᱟᱢ ᱡᱟᱠᱟᱛ ᱨᱮ ᱵᱟᱱ ᱦᱮᱡ ᱟᱠᱟᱱᱟ, ᱚᱱᱟᱛᱮ ᱱᱚᱣᱟ ᱢᱟᱫ ᱨᱮᱱᱟᱜ ᱡᱟᱦᱟᱸ ᱯᱳᱞ ᱛᱟᱦᱮᱸ ᱠᱟᱱᱟ, ᱚᱱᱟ ᱦᱚᱸ ᱞᱤᱸᱜᱤ ᱟᱠᱟᱱᱟ᱾ ᱚᱱᱟ ᱡᱟᱦᱟᱸ ᱞᱮᱠᱟ ᱵᱚᱦᱮᱞ ᱤᱫᱤ ᱟᱠᱟᱫᱼᱟ, ᱱᱤᱛᱚᱜ ᱦᱚᱲ ᱠᱚ ᱪᱮᱫ ᱞᱮᱠᱟ ᱛᱮᱠᱚ ᱯᱟᱨᱚᱢᱚᱜᱼᱟ, ᱩᱱᱠᱩ ᱞᱟᱹᱜᱤᱫ ᱛᱮ ᱡᱟᱦᱟᱸ ᱞᱮᱠᱟᱱᱟᱜ ᱯᱳᱞ ᱦᱚᱸ ᱵᱟᱹᱱᱩᱜ ᱟᱠᱟᱫᱼᱟ ᱟᱨ ᱵᱟᱝ ᱡᱟᱦᱟᱸ ᱞᱮᱠᱟᱱ ᱥᱚᱯᱚᱦᱚᱫ ᱦᱚᱸ ᱱᱤᱛᱚᱜ ᱫᱷᱟᱹᱵᱤᱡ ᱛᱮ ᱵᱟᱝ ᱧᱟᱢ ᱫᱟᱲᱮ ᱟᱠᱟᱫᱼᱟ᱾ ᱦᱚᱲ ᱠᱚ ᱟᱭᱢᱟ ᱮᱴᱠᱮᱴᱚᱬᱮ ᱨᱮ ᱢᱮᱱᱟᱜ ᱠᱚᱣᱟ᱾ ᱧᱮᱞᱟᱵᱚᱱ ᱱᱚᱣᱟ ᱵᱟᱵᱚᱫ ᱢᱤᱫᱴᱟᱝ ᱨᱤᱯᱳᱨᱴ᱾ ᱫᱟᱜ ᱡᱟᱹᱲᱤ ᱠᱷᱟᱹᱛᱤᱨ ᱛᱮ ᱟᱹᱰᱤ ᱜᱟᱱ ᱦᱚᱱᱚᱛ ᱯᱚᱱᱚᱛ ᱨᱮᱱ ᱦᱚᱲ ᱜᱮ ᱪᱤᱱᱛᱟᱹ ᱨᱮᱠᱚ ᱯᱟᱲᱟᱜ ᱠᱟᱱᱟ᱾ ᱚᱠᱟ ᱠᱚ ᱴᱷᱟᱶ ᱨᱮᱱ ᱦᱚᱲ ᱫᱚ ᱜᱟᱰᱟ ᱨᱮ ᱢᱟᱫ ᱪᱟᱴᱟ ᱛᱟᱦᱮᱱ ᱠᱟᱱ ᱛᱟᱠᱚᱣᱟ, ᱚᱱᱟ ᱦᱚᱸ ᱫᱟᱜ ᱛᱮ ᱟᱹᱛᱩ ᱦᱚᱲᱭᱚᱲᱚᱜ ᱠᱟᱱ ᱛᱟᱠᱚᱣᱟ᱾ ᱚᱱᱟ ᱠᱷᱟᱹᱛᱤᱨ ᱛᱮ ᱜᱟᱰᱟ ᱛᱮ ᱯᱟᱨᱚᱢᱚᱜ ᱞᱟᱹᱜᱤᱫ ᱞᱟᱹᱣᱠᱟᱹ ᱠᱚ ᱵᱮᱵᱚᱦᱟᱨᱮᱫ ᱠᱟᱱᱟ᱾ ᱢᱮᱱᱠᱷᱟᱱ ᱟᱹᱰᱤ ᱡᱳᱨ ᱡᱩᱫᱤ ᱜᱟᱰᱟ ᱨᱮ ᱫᱟᱜ ᱟᱹᱛᱩᱜ ᱠᱷᱟᱱ, ᱛᱟᱦᱚᱞᱮ ᱞᱟᱹᱣᱠᱟᱹ ᱛᱮ ᱯᱟᱨᱚᱢᱚᱜ ᱨᱮᱦᱚᱸ ᱟᱹᱰᱤ ᱵᱚᱛᱚᱨ ᱵᱚᱛᱚᱨ ᱛᱮᱠᱚ ᱯᱟᱨᱚᱢᱚᱜ ᱠᱟᱱᱟ᱾ ᱚᱱᱠᱟᱱ ᱪᱤᱛᱟᱹᱨ ᱜᱮ ᱧᱮᱞ ᱮᱱᱟ ᱪᱤᱨᱟᱝ ᱦᱚᱱᱚᱛ ᱨᱮᱭᱟᱜ ᱵᱮᱝᱴᱟᱞ ᱠᱷᱚᱱ ᱯᱩᱨᱩᱵ ᱱᱟᱠᱷᱟ ᱨᱮ ᱢᱮᱱᱟᱜ ᱫᱩᱨᱜᱟᱯᱩᱨ ᱞᱤᱞᱵᱟᱲᱤ ᱟᱛᱳ᱾ ᱚᱱᱟ ᱟᱛᱳ ᱥᱩᱨ ᱛᱮ ᱵᱷᱩᱴᱟᱱ ᱠᱷᱚᱱ ᱞᱤᱸᱜᱤ ᱦᱮᱡ ᱠᱟᱱ ᱟᱭ ᱜᱟᱰᱟ, ᱚᱱᱟ ᱜᱟᱰᱟ ᱢᱮᱱᱟᱜ ᱟᱠᱟᱫᱟ᱾ ᱚᱱᱟ ᱴᱚᱴᱷᱟ ᱨᱮᱱ ᱦᱚᱲ ᱫᱚ ᱫᱩᱨᱜᱟᱯᱩᱨ ᱟᱛᱳ ᱥᱩᱨ ᱨᱮ ᱢᱤᱫᱴᱟᱝ ᱜᱷᱟᱴ ᱢᱮᱱᱟᱜ ᱟᱠᱟᱫᱟ, ᱚᱱᱠᱟ ᱛᱮᱜᱮ ᱠᱚ ᱯᱟᱨᱚᱢᱚᱜ ᱠᱟᱱ ᱛᱟᱦᱮᱸᱫ᱾ ᱚᱠᱟ ᱚᱠᱛᱚ ᱟᱹᱰᱤ ᱛᱷᱚᱲᱟ ᱫᱟᱜ ᱛᱟᱦᱮᱱ ᱠᱟᱱ ᱛᱟᱦᱮᱸᱫ, ᱩᱱ ᱚᱠᱛᱚ ᱫᱚ ᱢᱟᱫ ᱪᱟᱴᱟ ᱠᱚ ᱵᱮᱱᱟᱣᱮᱫ ᱠᱟᱱ ᱛᱟᱦᱮᱸᱫ ᱟᱨ ᱚᱱᱟ ᱢᱟᱫ ᱪᱟᱴᱟ ᱛᱮᱜᱮ ᱫᱤᱱ ᱦᱤᱞᱳᱜ ᱦᱚᱲ ᱫᱚᱠᱚ ᱯᱟᱨᱚᱢᱚᱜᱼᱟ᱾ ᱵᱟᱲᱟᱭᱚᱜ ᱠᱟᱱᱟ, ᱚᱱᱟ ᱢᱟᱫ ᱪᱟᱴᱟ ᱛᱮ ᱯᱟᱨᱚᱢ ᱞᱮᱱᱠᱷᱟᱱ ᱟᱹᱰᱤ ᱩᱥᱟᱹᱨᱟ ᱛᱮᱜᱮ ᱦᱟᱱᱟ ᱥᱟ ᱠᱷᱚᱱ ᱱᱟᱣᱟ ᱥᱟ ᱦᱚᱲ ᱠᱚ ᱯᱟᱨᱚᱢ ᱫᱟᱲᱮᱭᱟᱜ ᱠᱟᱱ ᱛᱟᱦᱮᱸᱫ᱾ ᱢᱮᱱᱠᱷᱟᱱ ᱵᱟᱨ ᱯᱮ ᱫᱤᱱ ᱢᱟᱲᱟᱝ ᱨᱮ ᱟᱹᱰᱤ ᱡᱳᱨ ᱫᱟᱜ ᱮ ᱡᱟᱹᱲᱤ ᱠᱮᱫᱟ ᱟᱨ ᱵᱷᱩᱴᱟᱱ ᱱᱟᱠᱷᱟ ᱥᱮᱫ ᱠᱷᱚᱱ ᱦᱚᱸ ᱟᱹᱰᱤ ᱡᱟᱹᱥᱛᱤ ᱫᱟᱜ ᱞᱤᱸᱜᱤ ᱦᱮᱡ ᱮᱱᱟ᱾ ᱚᱱᱟ ᱠᱷᱟᱹᱛᱤᱨ ᱛᱮ ᱢᱟᱫ ᱪᱟᱴᱟ ᱫᱚ ᱨᱟᱹᱯᱩᱫ ᱟᱠᱟᱱᱟ ᱟᱨ ᱢᱟᱫ ᱪᱟᱴᱟ ᱨᱟᱹᱯᱩᱫ ᱠᱟᱛᱮ ᱵᱟᱨ ᱯᱮ ᱦᱟᱹᱴᱤᱧ ᱟᱠᱟᱱᱟ, ᱡᱟᱦᱟᱸ ᱫᱚ ᱚᱠᱟ ᱫᱚ ᱛᱟᱞᱟ ᱱᱟᱹᱭ ᱨᱮ ᱯᱟᱲᱟᱣ ᱮᱱᱟ, ᱚᱠᱟ ᱫᱚ ᱜᱟᱰᱟ ᱰᱷᱤᱯ ᱥᱮᱫ ᱮ ᱟᱹᱛᱩ ᱦᱚᱲᱭᱚᱲ ᱟᱠᱟᱫᱟ, ᱚᱱᱠᱟ ᱜᱮ ᱢᱮᱱᱟᱜ ᱟᱠᱟᱫᱟ᱾ ᱢᱮᱱᱠᱷᱟᱱ ᱡᱟᱦᱟᱸ ᱴᱷᱟᱶ ᱛᱮ ᱦᱚᱲ ᱠᱚ ᱪᱟᱞᱟᱜ ᱦᱤᱡᱩᱜ ᱠᱟᱱ ᱛᱟᱦᱮᱸᱫ, ᱚᱱᱟ ᱢᱟᱫ ᱪᱟᱴᱟ ᱨᱮᱭᱟᱜ ᱰᱟᱦᱟᱨ ᱫᱚ ᱵᱟᱹᱲᱤᱡ ᱪᱟᱵᱟᱭᱮᱱᱟ᱾ ᱱᱤᱛ ᱫᱚ ᱦᱚᱲ ᱟᱨ ᱚᱱᱠᱟᱛᱮ ᱵᱟᱝ ᱠᱚ ᱪᱟᱞᱟᱜ ᱦᱤᱡᱩᱜ ᱠᱟᱱᱟ, ᱟᱹᱰᱤ ᱮᱴᱟᱜ ᱱᱟᱠᱷᱟ ᱛᱮᱠᱚ ᱪᱟᱞᱟᱜ ᱦᱤᱡᱩᱜ ᱠᱟᱱᱟ, ᱟᱹᱰᱤ ᱥᱟᱺᱜᱤᱧ ᱛᱮᱠᱚ ᱟᱹᱪᱩᱨᱚᱜ ᱠᱟᱱᱟ᱾ ᱚᱱᱟ ᱥᱚᱡᱷᱮ ᱛᱮᱠᱚ ᱪᱟᱞᱟᱜ ᱠᱟᱱ ᱛᱟᱦᱮᱸᱫ ᱦᱚᱲ ᱠᱚᱫᱚ ᱱᱤᱛ ᱟᱹᱰᱤ ᱦᱚᱨᱚᱵᱚᱨᱚ ᱨᱮᱠᱚ ᱯᱟᱲᱟᱣ ᱮᱱᱟ᱾ ᱞᱟᱦᱟᱛᱮ ᱢᱟᱛᱮ ᱢᱟᱫ ᱫᱚᱞᱚᱝ ᱛᱟᱦᱮᱸ ᱠᱟᱱ ᱥᱚᱢᱚᱭ ᱢᱟᱫ ᱫᱚᱞᱚᱝ ᱨᱮᱠᱚ ᱯᱟᱨᱚᱢᱚᱜ ᱠᱟᱱ ᱛᱟᱦᱮᱸᱜᱼᱟ ᱡᱚᱛᱚᱣᱟᱜ ᱜᱮ, ᱯᱤᱞᱯᱤᱞᱤ ᱠᱚᱦᱚᱸ, ᱟᱨ ᱚᱴᱳ ᱠᱚᱦᱚᱸ ᱠᱚ ᱯᱟᱨᱚᱢᱮᱫ ᱠᱟᱱ ᱛᱟᱦᱮᱸᱜᱼᱟ᱾ ᱟᱨ ᱫᱚᱞᱚᱝ ᱨᱟᱹᱯᱩᱫ ᱮᱱ ᱠᱷᱟᱱ ᱢᱟ ᱱᱤᱛ ᱢᱟ ᱠᱷᱟᱹᱞᱤ ᱦᱚᱲ ᱢᱚᱛᱚ ᱠᱚ ᱦᱤᱡᱩᱜ ᱠᱟᱱᱟ ᱞᱟᱹᱣᱠᱟᱹ ᱛᱮ᱾ ᱱᱤᱛ ᱫᱟᱜ ᱛᱷᱚᱲᱟᱭᱮᱱ ᱠᱷᱟᱡ ᱢᱟ ᱚᱱᱟ ᱪᱮᱛᱟᱱ ᱥᱮᱫ ᱠᱚ ᱨᱟᱠᱟᱵ ᱮᱱᱟ᱾ ᱫᱟᱜ ᱦᱮᱱᱟᱜᱼᱟ ᱰᱟᱸᱰᱟ ᱛᱮ, ᱠᱷᱚᱱ ᱢᱟ ᱞᱟᱹᱣᱠᱟᱹ ᱵᱟᱝ ᱪᱟᱞᱟᱜᱼᱟ᱾ ᱟᱨ ᱯᱮᱭᱟ ᱜᱟᱱ ᱵᱷᱟᱜᱽ ᱯᱟᱲᱟᱣ ᱮᱱᱟ᱾ ᱢᱤᱫᱴᱮᱡ ᱫᱟᱜ ᱛᱷᱚᱲᱟ ᱜᱟᱱ ᱰᱷᱮᱨ ᱧᱚᱜ ᱦᱮᱱᱟᱜᱼᱟ, ᱦᱟᱛᱞᱟᱜ ᱛᱮ ᱜᱟᱱ᱾ ᱟᱫᱚ ᱦᱟᱱᱟ ᱠᱚ ᱰᱷᱮᱨ ᱛᱷᱚᱲᱟᱭᱮᱱ ᱛᱮ ᱜᱟᱹᱰᱤ ᱟᱹᱜᱩ ᱦᱚᱸ ᱫᱤᱠᱫᱟᱹᱨᱤᱜ ᱠᱟᱱᱟ ᱠᱚ᱾ ᱚᱱᱮ ᱚᱱᱠᱟᱛᱮ ᱵᱟᱠᱚ ᱦᱤᱡᱩᱜ ᱠᱟᱱᱟ ᱱᱚᱸᱰᱮ ᱫᱚ, ᱚᱱᱟᱛᱮ ᱦᱟᱱᱟ ᱟᱭᱯᱚᱞ ᱜᱷᱟᱴ ᱠᱚ ᱪᱟᱞᱟᱜ ᱠᱟᱱᱟ ᱠᱚ᱾ ᱦᱚᱲ ᱠᱚᱣᱟᱜ ᱠᱟᱛᱷᱟ ᱨᱮ ᱵᱟᱰᱟᱭᱚᱜ ᱠᱟᱱᱟ, ᱤᱱᱟᱹ ᱴᱚᱴᱷᱟ ᱨᱮᱱ ᱥᱮ ᱤᱱᱟᱹ ᱫᱷᱟᱨᱟ ᱫᱷᱟᱹᱨᱤ ᱨᱮᱱ ᱦᱚᱲ ᱠᱚᱫᱚ ᱚᱱᱟ ᱢᱟᱫ ᱪᱟᱴᱟ ᱛᱮᱜᱮ ᱠᱚ ᱯᱟᱨᱚᱢᱚᱜ ᱠᱟᱱ ᱛᱟᱦᱮᱸᱫ᱾ ᱟᱨ ᱟᱹᱰᱤ ᱡᱟᱹᱥᱛᱤ ᱫᱟᱜ ᱦᱩᱭ ᱞᱮᱱᱠᱷᱟᱱ ᱛᱚᱵᱮ ᱟᱹᱱᱤᱡ ᱜᱮ ᱞᱟᱹᱣᱠᱟᱹ ᱠᱚᱛᱮ ᱠᱚ ᱯᱟᱨᱚᱢᱚᱜ ᱠᱟᱱ ᱛᱟᱦᱮᱸᱫ᱾ ᱢᱮᱱᱠᱷᱟᱱ ᱞᱟᱹᱣᱠᱟᱹ ᱪᱟᱞᱟᱜ ᱨᱮᱭᱟᱜ ᱦᱚᱸ ᱦᱩᱱᱟᱹᱝ ᱟᱹᱰᱤ ᱠᱚᱢ ᱫᱟᱜ ᱢᱮᱱᱟᱜ ᱟᱠᱟᱫᱟ ᱟᱨ ᱢᱟᱫ ᱪᱟᱴᱟ ᱢᱟ ᱨᱟᱹᱯᱩᱫ ᱟᱠᱟᱱ ᱛᱟᱠᱚ᱾ ᱚᱱᱟ ᱠᱷᱟᱹᱛᱤᱨ ᱛᱮ ᱦᱚᱲ ᱫᱚ ᱱᱤᱛ ᱟᱹᱰᱤ ᱦᱚᱨᱚᱵᱚᱨᱚ ᱨᱮ ᱢᱮᱱᱟᱜ ᱟᱠᱟᱫ ᱠᱚᱣᱟ᱾ ᱪᱮᱫ ᱞᱮᱠᱟᱧ ᱞᱟᱹᱭᱟ ᱮᱱᱛᱮ, ᱜᱷᱟᱴ ᱢᱟ ᱱᱤᱭᱟᱹ ᱠᱟᱱ ᱜᱮ᱾ ᱪᱮᱫ ᱞᱟᱦᱟ ᱛᱮᱫᱚ ᱮᱱᱛᱮ ᱢᱚᱡᱽ ᱜᱮ ᱛᱟᱦᱮᱸ ᱠᱟᱱ ᱛᱮ, ᱮᱠᱟ ᱢᱤᱫ ᱨᱚᱠᱚᱢ ᱦᱚᱲ ᱠᱚ ᱦᱤᱡᱩᱜ ᱥᱮᱱᱚᱜ ᱠᱟᱱ ᱛᱟᱦᱮᱱᱟ᱾ ᱟᱨ ᱵᱚᱪᱷᱚᱨ ᱵᱚᱪᱷᱚᱨ ᱚᱸᱰᱮ ᱠᱟᱱ ᱜᱮᱭᱟ ᱜᱷᱟᱴ ᱫᱚ᱾ ᱛᱚᱵᱮ ᱱᱤᱛᱚᱜ ᱰᱩᱵᱟᱹᱭᱮᱱᱟ, ᱰᱩᱵᱟᱹ ᱜᱷᱟᱹᱲᱤᱡ ᱢᱟ ᱵᱟᱠᱚ ᱯᱟᱨᱚᱢ ᱫᱟᱲᱮᱭᱟᱜᱼᱟ ᱦᱚᱲ, ᱪᱤᱠᱟᱹᱭ ᱯᱟᱨᱚᱢᱚᱜᱼᱟ? ᱟᱨ ᱞᱟᱹᱣᱠᱟᱹ ᱦᱚᱸ ᱱᱚᱜᱼᱚᱭ ᱢᱮᱱᱟᱜ ᱜᱮᱭᱟ, ᱫᱟᱜ ᱛᱷᱚᱲᱟᱭᱮᱱ ᱛᱮ ᱞᱟᱹᱣᱠᱟᱹ ᱦᱚᱸ ᱵᱟᱝ ᱪᱟᱞᱟᱜ ᱠᱟᱱᱟ, ᱰᱷᱮᱨ ᱞᱮᱱᱠᱷᱟᱡ ᱢᱟ ᱵᱟᱠᱚ ᱯᱟᱨᱚᱢ ᱫᱟᱲᱮᱭᱟᱜᱼᱟ᱾ ᱜᱚᱜᱚ ᱦᱚᱲᱟᱜ ᱠᱟᱛᱷᱟ ᱨᱮᱦᱚᱸ ᱱᱚᱣᱟ ᱜᱮ ᱵᱟᱰᱟᱭᱚᱜ ᱠᱟᱱᱟ, ᱡᱟᱦᱟᱸᱭ ᱠᱚᱣᱟᱜ ᱥᱟᱺᱜᱤᱧ ᱛᱮ ᱪᱟᱞᱟᱜ ᱦᱤᱡᱩᱜ ᱞᱟᱹᱜᱤᱫ ᱜᱟᱹᱰᱤ ᱠᱚ ᱢᱮᱱᱟᱜ ᱛᱟᱠᱚ, ᱩᱱᱠᱩ ᱢᱟ ᱟᱹᱰᱤ ᱯᱷᱟᱨᱟᱠ ᱛᱮ ᱜᱟᱰᱟ ᱟᱹᱪᱩᱨ ᱠᱟᱛᱮᱫ ᱠᱚ ᱪᱟᱞᱟᱜ ᱨᱮᱦᱚᱸ ᱴᱷᱤᱠ ᱜᱮ᱾ ᱢᱮᱱᱠᱷᱟᱱ ᱡᱟᱦᱟᱸᱭ ᱠᱚᱣᱟᱜ ᱜᱟᱹᱰᱤ ᱠᱚ ᱵᱟᱹᱱᱩᱜ ᱛᱟᱠᱚᱣᱟ, ᱰᱩᱞᱩᱝ ᱜᱟᱹᱰᱤ ᱠᱚ ᱵᱟᱹᱱᱩᱜ ᱛᱟᱠᱚᱣᱟ, ᱩᱱᱠᱩ ᱫᱚ ᱥᱚᱡᱷᱮ ᱛᱮᱜᱮ ᱠᱚ ᱪᱟᱞᱟᱜ ᱦᱤᱡᱩᱜ ᱠᱟᱱ ᱛᱟᱦᱮᱸᱫ᱾ ᱢᱮᱱᱠᱷᱟᱱ ᱢᱟᱫ ᱪᱟᱴᱟ ᱨᱟᱹᱯᱩᱫ ᱮᱱ ᱠᱷᱟᱱ ᱫᱚ ᱩᱱᱠᱩ ᱦᱚᱸ ᱟᱹᱰᱤ ᱮᱴᱠᱮᱴᱚᱬᱮ ᱨᱮᱠᱚ ᱯᱟᱲᱟᱣ ᱮᱱᱟ᱾ ᱱᱚᱣᱟ ᱠᱟᱛᱷᱟ ᱜᱮ ᱵᱟᱰᱟᱭᱚᱜ ᱠᱟᱱᱟ, ᱜᱟᱰᱟ ᱨᱮ ᱫᱟᱜ ᱡᱟᱹᱥᱛᱤ ᱮᱱᱛᱮ ᱟᱨ ᱰᱩᱵᱟᱹ ᱫᱟᱜ ᱜᱮ ᱧᱮᱞ ᱮᱱᱛᱮ ᱱᱚᱣᱟ ᱥᱟᱱᱟᱢ ᱞᱮᱠᱟᱱᱟᱜ ᱮᱴᱠᱮᱴᱚᱬᱮ ᱨᱮ ᱦᱚᱲ ᱫᱚᱠᱚ ᱯᱟᱲᱟᱣ ᱮᱱᱟ᱾ ᱪᱤᱨᱟᱝ ᱠᱷᱚᱱ ᱚᱨᱡᱩᱱ ᱴᱩᱰᱩᱣᱟᱜ report, tribe TV. Fake ST certificate ᱨᱮᱱᱟᱜ ᱮᱴᱠᱮᱴᱚᱬᱮ ᱱᱤᱛᱚᱜ ᱫᱷᱟᱹᱵᱤᱡ ᱛᱮ ᱳᱭᱮᱥᱴ ᱵᱮᱝᱜᱚᱞ ᱯᱚᱱᱚᱛ ᱨᱮ ᱵᱟᱝ ᱢᱩᱪᱟᱹᱫ ᱟᱠᱟᱱᱟ᱾ ᱱᱚᱣᱟ ᱤᱫᱤ ᱠᱟᱛᱮ West Bengal Scheduled Tribe Welfare Association ᱨᱮᱱᱟᱜ ᱯᱩᱨᱵᱚ ᱢᱮᱫᱽᱱᱤᱯᱩᱨ ᱡᱤᱞᱟ ᱪᱟᱸᱜᱟ ᱯᱟᱦᱴᱟ ᱥᱮᱱ ᱠᱷᱚᱱ ᱨᱟᱹᱥᱤᱭᱟᱹ ᱠᱚ ᱪᱟᱞᱟᱣ ᱠᱟᱛᱮ ᱮᱥᱰᱤᱳ ᱚᱯᱷᱤᱥ ᱥᱟᱢᱟᱝ ᱨᱮ ᱵᱤᱨᱩᱫᱷ ᱠᱚ ᱥᱚᱫᱚᱨ ᱞᱮᱫ ᱛᱟᱦᱮᱸᱫ᱾ ᱚᱱᱟ ᱥᱟᱶ ᱥᱟᱶᱛᱮ ᱢᱤᱫᱴᱟᱝ ᱫᱟᱹᱵᱤ ᱥᱟᱠᱟᱢ ᱦᱚᱸᱠᱚ ᱮᱢ ᱪᱟᱞ ᱟᱠᱟᱫ ᱛᱟᱦᱮᱸᱫ᱾ ᱡᱩᱫᱤ ᱧᱮᱞ ᱦᱩᱭᱩᱜ ᱠᱷᱟᱱ ᱫᱚ, ᱩᱱᱠᱩ ᱠᱚᱣᱟᱜ ᱡᱟᱦᱟᱸ ᱫᱟᱹᱵᱤ ᱢᱮᱱᱟᱜ ᱟᱠᱟᱫ, ᱚᱱᱟᱨᱮ ᱡᱷᱚᱛᱚ ᱠᱷᱚᱱ ᱢᱟᱨᱟᱝ ᱠᱟᱛᱷᱟ ᱫᱚ ᱦᱩᱭᱩᱜ ᱠᱟᱱᱟ, ᱢᱟᱨᱟᱝ ᱫᱟᱹᱵᱤ ᱫᱚ ᱦᱩᱭᱩᱜ ᱠᱟᱱᱟ, ᱦᱚᱞᱫᱤᱭᱟ ᱮᱥᱴᱤ ᱚᱯᱷᱤᱥ ᱠᱷᱚᱱ ᱡᱟᱛᱮ ᱮᱥᱴᱤ ᱨᱮᱱᱟᱜ ᱯᱷᱮᱠ ᱥᱟᱨᱴᱤᱯᱷᱤᱠᱮᱴ ᱟᱞᱚ ᱤᱥᱩ ᱦᱩᱭᱩᱜ ᱢᱟ, ᱟᱨ ᱥᱟᱶᱛᱮ ᱡᱟᱦᱟᱸᱭ ᱠᱚ ᱮᱥᱴᱤ ᱨᱮᱱᱟᱜ ᱯᱷᱮᱠ ᱥᱟᱨᱴᱤᱯᱷᱤᱠᱮᱴ ᱠᱚ ᱦᱟᱛᱟᱣ ᱟᱠᱟᱫᱼᱟ, ᱩᱱᱠᱩ ᱠᱚ ᱯᱟᱱᱛᱮ ᱠᱟᱛᱮ ᱧᱟᱢ ᱠᱚᱢᱟ᱾ ᱟᱨ ᱚᱱᱟ ᱥᱟᱶ ᱥᱟᱶᱛᱮ ᱩᱱᱠᱩ ᱡᱟᱦᱟᱸ ᱯᱷᱮᱠ ᱮᱥᱴᱤ ᱥᱟᱨᱴᱤᱯᱷᱤᱠᱮᱴ ᱠᱚ ᱵᱮᱣᱦᱟᱨᱮᱜᱼᱟ, ᱩᱱᱠᱩ ᱠᱚ ᱯᱟᱱᱛᱮ ᱧᱟᱢ ᱠᱟᱛᱮ ᱥᱟᱹᱥᱛᱤ ᱮᱢᱟ ᱠᱚᱢᱟ᱾ ᱚᱱᱟ ᱥᱟᱶ ᱥᱟᱶᱛᱮ ᱡᱟᱦᱟᱸᱭ ᱠᱟᱹᱢᱤᱭᱟᱹᱨ ᱠᱚ ᱟᱹᱰᱤᱜᱟᱱ ᱠᱚᱞᱮᱡᱽ, ᱥᱠᱩᱞ ᱟᱨ ᱤᱭᱩᱱᱤᱵᱷᱟᱨᱥᱤᱴᱤ ᱨᱮ ᱯᱟᱹᱴᱷᱩᱣᱟᱹ ᱠᱚ ᱯᱷᱮᱠ ST certificate ᱠᱚ ᱦᱟᱛᱟᱣ ᱟᱠᱟᱫ, ᱢᱮᱱᱫᱚ ᱯᱟᱹᱴᱷᱩᱣᱟᱹ ᱠᱚᱣᱟᱜ ᱦᱩᱭᱮᱱ ᱟᱨ ᱵᱟᱝ ᱡᱟᱦᱟᱸ ᱛᱤᱱᱟᱹᱜ ᱢᱟᱪᱮᱛ ᱠᱚᱣᱟᱜ, ᱩᱱᱠᱩ ᱪᱮᱛᱟᱱ ᱨᱮᱦᱚᱸ ᱮᱠᱥᱚᱱ ᱦᱟᱛᱟᱣ ᱦᱩᱭᱩᱜ ᱢᱟ ᱢᱮᱱᱛᱮ ᱱᱩᱠᱩᱣᱟᱜ ᱫᱟᱹᱵᱤ ᱱᱤᱛᱚᱜ ᱫᱷᱟᱹᱵᱤᱡ ᱛᱮ ᱢᱮᱱᱟᱜ ᱟᱠᱟᱫᱼᱟ᱾ ᱱᱚᱣᱟ ᱮᱴᱠᱮᱴᱚᱬᱮ ᱱᱤᱛᱚᱜ ᱫᱷᱟᱹᱵᱤᱡ ᱛᱮ ᱟᱭᱢᱟ ᱡᱟᱹᱥᱛᱤ ᱧᱮᱞᱚᱜ ᱠᱟᱱᱟ᱾ ᱡᱩᱫᱤ ᱱᱚᱣᱟ ᱵᱷᱤᱛᱨᱤ ᱨᱮ ᱧᱮᱞ ᱦᱩᱭᱩᱜ ᱠᱷᱟᱱ ᱫᱚ ᱠᱤᱪᱷᱩ ᱜᱟᱱ ᱦᱚᱲᱟᱜ ᱟᱨ ᱵᱟᱝ ᱠᱤᱪᱷᱩ ᱜᱟᱱ ᱛᱟᱹᱞᱠᱟᱹ ᱦᱚᱸ ᱱᱚᱰᱮ ᱮᱢ ᱥᱚᱫᱚᱨ ᱞᱮᱫ ᱛᱟᱦᱮᱱ ᱠᱚ᱾ আমরা হয়তো তাদেরকে ST বলে জানি। যেমন সান্তাল সাবকাস্ট লিখছে, সিংহ লিখছে সান্তাল সাবকাস্ট, যদিও তারা কিছু কিছু ক্ষেত্রে ST হয়। আবার দেখেছি মাইতি, সেও সান্তাল সাবকাস্ট লিখছে। মুদি, যদি তাকেও আমরা ST বলে জানি, কিন্তু সে সান্তাল সাবকাস্ট লিখছে। তো এইরকম একটা সাবকাস্ট নিয়ে ছিনিমিনি খেলা চলছে। তো এই খেলার বিরুদ্ধে যাতে যে কেউ তাদের যে সাবকাস্ট লিখে সেটা যেমন তেমন করে যাতে না লিখে, অরিজিনাল সঠিকটাই লিখে, তার জন্য আমাদের আজকে ডেপুটেশন। সেই ভুলগুলো সংশোধন করা হোক, পরিবর্তে তাদের যে কাস্ট সার্টিফিকেট প্রয়োজনে সেগুলো ক্যান্সেল করার ব্যবস্থা করা হোক। এবং এছাড়া কিছু কাস্ট সার্টিফিকেট হোল্ডার আছে যাদের টাইটেল হাজরা, জানা, মাঝি, ঘোড়াই, এরা অরিজিনালি SC-তে বিলং করে, কিন্তু তারা এখানে অনলাইনে ST সার্টিফিকেটের দাবিদার হিসাবে শো করছে। তো এই সমস্ত জিনিসগুলোকে ক্যান্সেল করার জন্য আমরা আজকে ডেপুটেশন দিয়েছিলাম। এছাড়া অনলাইনে বেশ কিছু জায়গায় আমরা স্পেলিং মিস্টেক দেখেছি। তো এই যে ডেপুটেশন, এই ডেপুটেশনে আমাদের প্রহরী নিয়েও ছিল। আপনারা জানেন, এর আগে স্বপন প্রহরী নিয়ে ডেপুটেশন একটা দিয়েছিল। এবার আমরাও এখানে 24টি প্রহরী টাইটেলধারী, তাদের বিরুদ্ধেও আমরা আজকে ডেপুটেশন দিয়েছি। ওই সমস্ত প্রহরীরা কখনোই সান্তাল সাবকাস্ট হতে পারে না। তাদের সেই সান্তাল সাবকাস্ট যে সার্টিফিকেট, সেই সার্টিফিকেট ক্যান্সেলের জন্যই আজকে আমরা 24 জনের একটা মেমোরেন্ডাম দিয়েছি। তাদের সার্টিফিকেট ক্যান্সেল এবং এখানে আরেকটা মেমোরেন্ডামের বাকি যে সমস্ত ফেক ST আছে, তাদের সেই সার্টিফিকেট ক্যান্সেলের জন্য আজকে আমরা SDO সাহেবকে ডেপুটেশন দিয়েছিলাম। উনি কথা দিয়েছেন আগামী এক মাসের মধ্যেই যথাযথ পদক্ষেপ নেবেন এবং এই কাজের যে আপডেট, আমরা ওনাকে বলেছি আগামী মাসেই আমরা ভিজিট করব এবং উনিও কথা দিয়েছেন এই কাজ শুরু করবেন এবং এর যে আপডেট। ᱜᱟᱯᱟ ᱨᱤᱞᱤᱡᱚᱜ ᱠᱟᱱᱟ ᱳᱭᱮᱥᱴ ᱵᱮᱝᱜᱚᱞ ᱯᱚᱱᱚᱛ ᱨᱮᱱᱟᱜ ᱵᱟᱸᱠᱩᱲᱟ ᱦᱚᱱᱚᱛ ᱨᱮᱱᱟᱜ ᱯᱷᱩᱞᱠᱩᱥᱵᱟ ᱜᱚᱱᱰᱮᱥᱣᱚᱨᱤ ᱪᱤᱛᱨᱟᱞᱚᱭ ᱨᱮ ᱠᱟᱞᱭᱟᱱᱤ ᱥᱚᱞᱵᱮᱠ ᱯᱟᱦᱴᱟ ᱥᱮᱱ ᱠᱷᱚᱱ ᱥᱟᱡᱽ ᱥᱟᱯᱲᱟᱣ ᱟᱠᱟᱱ ᱟᱨ ᱰᱚᱜᱚᱨ ᱴᱩᱰᱩ ᱥᱴᱟᱨᱟᱨ ᱟᱥᱟ ᱯᱷᱤᱞᱢ᱾ ᱱᱚᱣᱟ ᱫᱚ ᱠᱳᱞᱠᱟᱛᱟ ᱤᱱᱴᱟᱨᱱᱮᱥᱱᱟᱞ ᱯᱷᱤᱞᱢ ᱯᱷᱮᱥᱴᱤᱵᱷᱟᱞ ᱨᱮᱦᱚᱸ ᱟᱭᱢᱟ ᱧᱩᱛᱩᱢᱮ ᱦᱟᱢᱮᱴ ᱟᱠᱟᱫ ᱛᱟᱦᱮᱱ, ᱥᱟᱶᱛᱮ ᱥᱤᱨᱯᱟᱹ, ᱚᱱᱟ ᱥᱟᱶᱛᱮ ᱫᱟᱫᱟ ᱥᱟᱦᱮᱵᱽ ᱯᱷᱟᱞᱠᱮ ᱥᱤᱨᱯᱟᱹ ᱯᱟᱦᱴᱟ ᱥᱮᱱ ᱠᱷᱚᱱ ᱦᱚᱸ ᱰᱚᱜᱚᱨ ᱴᱩᱰᱩ ᱱᱚᱣᱟ ᱨᱮ ᱥᱤᱨᱯᱟᱹᱭ ᱦᱟᱢᱮᱴ ᱟᱠᱟᱫ ᱛᱟᱦᱮᱸᱫ᱾ ᱟᱨ ᱚᱱᱟ ᱛᱟᱭᱚᱢ ᱛᱮ ᱱᱚᱣᱟ ᱦᱩᱭᱩᱜ ᱠᱟᱱᱟ ᱯᱩᱭᱞᱩ ᱦᱚᱞ ᱨᱮ, ᱥᱤᱱᱮᱢᱟ ᱦᱚᱞ ᱨᱮ ᱨᱤᱞᱤᱡᱚᱜ ᱠᱟᱱᱟ, ᱡᱟᱦᱟᱸ ᱢᱤᱫᱴᱟᱝ ᱢᱟᱨᱟᱝ ᱠᱟᱛᱷᱟ ᱠᱟᱱᱟ᱾ ᱥᱟᱱᱟᱢ ᱦᱚᱲ ᱠᱚ ᱱᱚᱣᱟ ᱧᱮᱞ ᱨᱮᱱᱟᱜ ᱫᱟᱣ ᱠᱚ ᱧᱟᱢ ᱫᱟᱲᱮᱭᱟᱜᱼᱟ᱾ ᱱᱚᱣᱟ ᱫᱚ ᱡᱷᱚᱛᱚ ᱠᱷᱚᱱ ᱯᱩᱭᱞᱩ ᱨᱮ ᱵᱟᱸᱠᱩᱲᱟ ᱨᱮᱱᱟᱜ ᱯᱷᱤᱞᱢ ᱦᱚᱞ ᱨᱮ ᱨᱤᱞᱤᱡᱚᱜ ᱠᱟᱱᱟ ᱜᱟᱯᱟ ᱠᱷᱚᱱ᱾ ᱜᱟᱯᱟ ᱠᱷᱚᱱ ᱥᱟᱱᱟᱢ ᱦᱚᱲ ᱠᱚ ᱦᱮᱡ ᱠᱟᱛᱮ ᱱᱚᱰᱮ ᱧᱮᱞ ᱫᱟᱲᱮᱭᱟᱜᱼᱟ ᱠᱚ᱾